ᱡᱚᱦᱟᱨ᱾ ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲ ᱠᱚᱣᱟᱜ 12 ᱯᱟᱹᱨᱤᱥ ᱨᱮᱱᱟᱜ ᱠᱟᱹᱢᱤ ᱠᱚᱵᱚᱱ ᱧᱮᱞᱟ᱾ ᱞᱟᱦᱟ ᱛᱮᱱᱟᱜ ᱵᱷᱤᱰᱤᱭᱳ ᱨᱮᱫᱚ ᱵᱚᱱ ᱧᱮᱞ ᱞᱮᱫᱟ 12 ᱯᱟᱹᱨᱤᱥ ᱨᱮᱱᱟᱜ ᱡᱟᱹᱛᱤ ᱦᱟᱹᱴᱤᱧ ᱵᱚᱱ ᱧᱮᱞ ᱞᱮᱫᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱟᱹᱢᱤ ᱠᱚᱵᱚᱱ ᱧᱮᱞᱟ᱾ ᱵᱷᱤᱰᱤᱭᱳ ᱠᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱜᱮ ᱵᱩᱴᱟᱹ ᱥᱟᱺᱦᱤᱡ ᱵᱚᱱ ᱵᱟᱰᱟᱭ ᱵᱩᱡᱷᱟᱹᱣ ᱫᱟᱲᱮᱭᱟᱜᱼᱟ᱾ ᱱᱚᱣᱟ 12 ᱯᱟᱹᱨᱤᱥ ᱨᱮᱱᱟᱜ ᱡᱟᱦᱟᱸ ᱠᱟᱹᱢᱤ ᱠᱟᱱᱟ, ᱱᱚᱣᱟ ᱫᱚ ᱪᱟᱭ ᱪᱟᱢᱯᱟ ᱫᱤᱥᱚᱢ ᱨᱮ, ᱞᱟᱦᱟ ᱨᱤᱧ ᱞᱟᱹᱭ ᱠᱟᱫᱟ, ᱪᱟᱭ ᱪᱟᱢᱯᱟ ᱫᱤᱥᱚᱢ ᱨᱮᱜᱮ ᱟᱵᱚᱨᱮᱱ ᱟᱹᱜᱤᱞ ᱦᱟᱯᱲᱟᱢ ᱠᱚᱠᱚ ᱵᱮᱱᱟᱣ ᱦᱚᱴᱚ ᱟᱠᱟᱫᱟ᱾ ᱡᱟᱦᱟᱸ ᱫᱚ ᱱᱚᱣᱟ ᱠᱚ 12 ᱯᱟᱹᱨᱤᱥ ᱡᱟᱦᱟᱸ ᱦᱮᱱᱟᱜᱼᱟ, ᱱᱚᱣᱟ ᱫᱚ ᱟᱵᱚᱨᱮᱱ ᱟᱹᱜᱤᱞ ᱦᱟᱯᱲᱟᱢ ᱠᱚ ᱟᱹᱰᱤ ᱜᱟᱹᱠᱷᱩᱲ ᱥᱮ ᱜᱩᱱᱢᱟᱱ ᱦᱚᱲ ᱠᱚ ᱛᱟᱦᱮᱸ ᱠᱟᱱᱟ, ᱡᱟᱦᱟᱸ ᱫᱚ ᱱᱚᱣᱟ ᱠᱚ ᱠᱟᱹᱢᱤ ᱠᱚ ᱦᱟᱹᱴᱤᱧ ᱫᱟᱲᱮᱭᱟᱫᱟ᱾ ᱟᱢ ᱫᱚ ᱱᱚᱣᱟ ᱯᱟᱹᱨᱤᱥ ᱠᱟᱱᱟᱢ, ᱱᱚᱣᱟ ᱠᱟᱹᱢᱤ, ᱥᱮ ᱱᱚᱣᱟ ᱡᱟᱹᱛᱤ ᱠᱟᱱᱟᱢ, ᱱᱚᱣᱟ ᱟᱢ ᱫᱚ ᱡᱟᱹᱛᱤ ᱦᱟᱹᱴᱤᱧ᱾ ᱚᱱᱠᱟ ᱠᱟᱛᱮ ᱟᱵᱚᱨᱮᱱ ᱟᱹᱜᱤᱞ ᱦᱟᱯᱲᱟᱢ ᱠᱚ ᱟᱭᱢᱟ ᱨᱚᱠᱚᱢ ᱪᱷᱟᱱᱵᱤᱱ ᱠᱟᱛᱮ ᱱᱚᱝᱠᱟ ᱠᱚ ᱦᱟᱹᱴᱤᱧ ᱠᱟᱫᱟ᱾ ᱫᱮᱞᱟ ᱵᱚᱱ ᱛᱚᱵᱮ ᱚᱱᱟ ᱠᱟᱹᱢᱤ ᱠᱚᱜᱮ ᱵᱚᱱ ᱧᱮᱞ ᱞᱮᱜᱮ, 12 ᱯᱟᱹᱨᱤᱥ ᱨᱮ ᱡᱟᱦᱟᱸ ᱟᱵᱚᱨᱮᱱ ᱟᱹᱜᱤᱞ ᱦᱟᱯᱲᱟᱢ ᱠᱚ ᱦᱟᱹᱴᱤᱧ ᱠᱟᱫᱟ, ᱚᱱᱟ ᱠᱚᱵᱚᱱ ᱧᱮᱞ ᱞᱮᱜᱮ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ 12 ᱯᱟᱹᱨᱤᱥ ᱨᱮᱱᱟᱜ ᱱᱚᱣᱟ ᱫᱚ ᱯᱟᱹᱨᱤᱥ, ᱟᱨ ᱱᱚᱛᱮ ᱫᱚᱵᱚᱱ ᱧᱮᱞᱟ ᱠᱟᱹᱢᱤ ᱠᱚ᱾ ᱦᱟᱸᱥᱫᱟᱜ ᱠᱚᱣᱟᱜ ᱫᱚ ᱵᱤᱪᱟᱹᱨ ᱟᱪᱟᱨ, ᱱᱩᱠᱩ ᱫᱚ ᱱᱩᱠᱩᱣᱟᱜ ᱠᱟᱹᱢᱤ ᱫᱚ ᱵᱤᱪᱟᱹᱨ ᱟᱪᱟᱨ, ᱢᱟᱱᱮ ᱡᱟᱦᱟᱱᱟᱜ ᱠᱚᱨᱮ ᱠᱚ ᱵᱤᱪᱟᱹᱨ ᱟᱪᱟᱨᱟ, ᱠᱷᱟᱹᱭ ᱠᱷᱟᱹᱯᱟᱹᱨᱤ ᱠᱚᱨᱮ ᱠᱚ ᱵᱤᱪᱟᱹᱨ ᱟᱪᱟᱨᱟ ᱦᱟᱸᱥᱫᱟᱜ ᱠᱚᱜᱮ᱾ ᱢᱩᱨᱢᱩ ᱠᱚᱫᱚ ᱵᱚᱸᱜᱟ ᱥᱮᱵᱟ ᱱᱟᱭᱠᱮ, ᱱᱩᱠᱩ ᱫᱚ ᱵᱚᱸᱜᱟ ᱵᱩᱨᱩ ᱠᱚᱨᱮ ᱱᱩᱠᱩ ᱫᱚ ᱱᱟᱭᱠᱮ ᱠᱟᱱᱟ ᱠᱚ, ᱱᱩᱠᱩ ᱫᱚ ᱵᱚᱸᱜᱟ ᱵᱩᱨᱩ ᱠᱚ ᱫᱮᱵᱟ ᱥᱮᱵᱟ ᱠᱚᱣᱟ᱾ ᱱᱤᱛ ᱠᱟᱛᱮ ᱥᱚᱢᱚᱭ ᱨᱮᱢᱟ ᱟᱭᱢᱟ ᱚᱱᱠᱟᱱ ᱟᱛᱳ ᱠᱚ ᱵᱮᱱᱟᱣ ᱟᱠᱟᱱ ᱛᱟᱵᱚᱱᱟ, ᱱᱤᱛ ᱠᱟᱛᱮ ᱫᱚ ᱥᱟᱱᱟᱢ 12 ᱯᱟᱹᱨᱤᱥ ᱨᱮᱱ ᱥᱟᱱᱟᱢ ᱦᱚᱲ ᱜᱮ ᱱᱟᱭᱠᱮ ᱠᱚᱠᱚ ᱵᱮᱱᱟᱜ ᱠᱟᱱ ᱛᱟᱵᱚᱱᱟ᱾ ᱢᱮᱱᱠᱷᱟᱱ ᱪᱟᱹᱭ ᱪᱟᱢᱯᱟ ᱫᱤᱥᱚᱢ ᱨᱮ ᱢᱤᱫ ᱴᱷᱮᱱ ᱵᱚᱱ ᱛᱟᱦᱮᱸ ᱠᱟᱱᱛᱮ ᱩᱱ ᱨᱮᱫᱚ ᱵᱚᱞᱮ ᱢᱩᱨᱢᱩ ᱦᱚᱲ ᱫᱚ ᱵᱚᱸᱜᱟ ᱥᱮᱵᱟ ᱱᱟᱭᱠᱮ ᱩᱱᱠᱩᱣᱟᱜ ᱠᱟᱹᱢᱤ ᱫᱚ ᱛᱟᱦᱮᱸ ᱠᱟᱱᱟ, ᱥᱮᱠᱚ ᱦᱟᱹᱴᱤᱧᱟᱜ ᱠᱚ ᱛᱟᱦᱮᱱᱟ᱾ ᱠᱤᱥᱠᱩ ᱠᱚᱫᱚ ᱨᱟᱡᱟ, ᱩᱱᱠᱩ ᱫᱚ ᱨᱟᱡᱟ ᱦᱚᱲ᱾ ᱦᱮᱢᱵᱨᱚᱢ ᱠᱚᱫᱚ ᱫᱮᱣᱟᱱ ᱢᱚᱱᱛᱨᱤ, ᱩᱱᱠᱩ ᱫᱚ ᱨᱟᱡᱟ ᱠᱷᱟᱡ ᱦᱮᱢᱵᱨᱚᱢ ᱠᱚᱫᱚ ᱢᱚᱱᱛᱨᱤ᱾ ᱢᱟᱨᱰᱤ ᱠᱚᱫᱚ ᱠᱤᱥᱟᱹᱬ, ᱱᱩᱠᱩ ᱫᱚ ᱫᱷᱚᱱ ᱵᱟᱠᱷᱳᱞ ᱥᱮ ᱫᱷᱚᱱ ᱫᱚᱞᱚᱛ ᱠᱚᱨᱮ, ᱪᱟᱥᱵᱟᱥ ᱠᱚᱨᱮ ᱱᱩᱠᱩ ᱫᱚ ᱟᱹᱰᱤ ᱠᱤᱥᱟᱹᱬ᱾ ᱟᱨ ᱱᱩᱠᱩ ᱥᱚᱨᱮᱱ ᱠᱚᱫᱚ ᱠᱚ ᱦᱩᱭᱱᱟ ᱞᱟᱹᱲᱦᱟᱹᱭ ᱠᱚ, ᱢᱟᱱᱮ ᱱᱩᱠᱩ ᱫᱚ ᱥᱤᱯᱟᱹᱦᱤ ᱦᱚᱲ ᱛᱚ, ᱱᱩᱠᱩ ᱫᱚ ᱞᱟᱹᱲᱦᱟᱹᱭ ᱠᱚ ᱱᱩᱠᱩ ᱫᱚ᱾ ᱴᱩᱰᱩ ᱠᱚᱫᱚ ᱢᱟᱸᱫᱟᱲᱤᱭᱟᱹ, ᱱᱩᱠᱩ ᱫᱚ ᱨᱩ ᱨᱮ ᱯᱟᱹᱨᱩᱠᱷᱤᱭᱟᱹ ᱠᱚ ᱛᱟᱦᱮᱸ ᱠᱟᱱᱟ ᱟᱹᱰᱤ ᱜᱟᱱ ᱱᱩᱠᱩ ᱴᱩᱰᱩ ᱠᱚᱫᱚ᱾ ᱵᱟᱥᱠᱮ ᱠᱚᱫᱚ ᱠᱟᱨᱵᱟᱨ, ᱠᱟᱨᱵᱟᱨ ᱢᱟᱱᱮ ᱩᱱᱠᱩ ᱫᱚ ᱵᱮᱯᱟᱨ ᱦᱚᱲ, ᱩᱱᱠᱩ ᱫᱚ ᱵᱮᱯᱟᱨᱟᱠᱚ ᱱᱚᱣᱟ ᱠᱚ᱾ ᱡᱟᱦᱟᱱᱟᱜ ᱠᱚᱜᱮ ᱠᱚ ᱪᱟᱥᱵᱟᱥᱮᱫ ᱛᱟᱦᱮᱱᱟ ᱥᱮ ᱮᱢᱟᱱ ᱛᱮᱭᱟᱜ ᱡᱤᱱᱤᱥ ᱠᱚ, ᱱᱩᱠᱩ ᱫᱚ ᱵᱮᱯᱟᱨ ᱦᱚᱲ ᱱᱩᱠᱩ ᱵᱟᱥᱠᱮ ᱠᱚᱫᱚ᱾ ᱵᱮᱥᱨᱟ ᱠᱚᱫᱚ ᱱᱟᱪᱚᱱᱤᱭᱟᱹ, ᱱᱩᱠᱩ ᱫᱚ ᱮᱱᱮᱡ ᱨᱮ ᱵᱟᱹᱲᱤ ᱯᱟᱹᱨᱩᱠᱷᱤᱭᱟᱹ ᱠᱚ ᱛᱟᱦᱮᱸ ᱠᱟᱱᱟ ᱪᱟᱹᱭ ᱪᱟᱢᱯᱟ ᱫᱤᱥᱚᱢ ᱨᱮᱱ ᱟᱵᱚᱨᱮᱱ ᱟᱹᱜᱤᱞ ᱦᱟᱯᱲᱟᱢ ᱠᱚᱫᱚ᱾ ᱪᱚᱬᱮ ᱠᱚᱫᱚ ᱛᱤᱨᱭᱳ ᱚᱨᱚᱝ ᱠᱚ, ᱱᱩᱠᱩ ᱫᱚ ᱛᱤᱨᱭᱳ ᱠᱚ ᱚᱨᱚᱝᱟ᱾ ᱯᱟᱣᱨᱤᱭᱟ, ᱯᱟᱣᱨᱤᱭᱟ ᱠᱚᱫᱚ ᱫᱟᱨᱮ ᱫᱮᱡᱚᱜ ᱠᱚ᱾ ᱵᱮᱫᱤᱭᱟ, ᱵᱮᱫᱤᱭᱟ ᱠᱚᱫᱚ ᱞᱟᱞᱚᱪᱤᱭᱟᱹ ᱦᱚᱲ᱾ ᱢᱟᱱᱮ ᱱᱚᱣᱟ ᱠᱚᱵᱚᱱ ᱧᱮᱞ ᱫᱟᱲᱮᱭᱟᱜ ᱠᱟᱱᱟ ᱟᱵᱚ 12 ᱯᱟᱹᱨᱤᱥ ᱨᱮ ᱥᱟᱱᱟᱢ ᱨᱚᱠᱚᱢ ᱵᱚᱞᱮ ᱱᱩᱠᱩ ᱠᱟᱹᱢᱤ ᱠᱚ ᱡᱮ ᱦᱤᱥᱟᱹᱵ ᱛᱮ ᱚᱱᱠᱟᱱ ᱥᱚᱢᱚᱭ ᱛᱟᱦᱮᱸ ᱠᱟᱱᱟ ᱥᱮ ᱚᱱᱠᱟᱱ ᱚᱠᱛᱮ ᱩᱱᱨᱮ ᱛᱟᱦᱮᱸ ᱠᱟᱱᱟ, ᱥᱟᱱᱟᱢ ᱨᱚᱠᱚᱢ ᱟᱵᱚᱨᱮᱱ ᱟᱹᱜᱤᱞ ᱦᱟᱯᱲᱟᱢ ᱠᱚᱠᱚ ᱦᱟᱹᱴᱤᱧᱟᱜ ᱠᱚ ᱛᱟᱦᱮᱱᱟ 12 ᱯᱟᱹᱨᱤᱥ ᱨᱮ᱾ ᱱᱤᱛ ᱠᱟᱛᱮ ᱥᱚᱢᱚᱭ ᱨᱮᱢᱟ ᱟᱵᱚᱣᱟᱜ ᱥᱚᱢᱟᱡᱽ ᱨᱮᱱᱟᱜ ᱟᱪᱟᱨ ᱵᱤᱪᱟᱹᱨ ᱨᱮᱱᱟᱜ ᱤᱭᱟᱹ ᱠᱚᱨᱮᱱᱟᱜ ᱱᱚᱣᱟ ᱠᱚᱨᱮᱱᱟᱜ ᱠᱚᱭ ᱜᱩᱱᱢᱟᱱ ᱵᱤᱨᱫᱟᱹ ᱥᱮ ᱚᱱᱠᱟᱱ ᱜᱮ ᱥᱚᱢᱚᱭ ᱜᱮ ᱚᱠᱛᱚ ᱜᱮ ᱵᱟᱝ ᱛᱟᱦᱮᱱ ᱛᱟᱵᱚᱱᱟ ᱢᱮᱱᱛᱮ᱾ ᱩᱱᱨᱮ ᱞᱮᱠᱤᱱ ᱟᱵᱚᱨᱮᱱ ᱦᱟᱯᱲᱟᱢ ᱠᱚ ᱟᱹᱰᱤ ᱢᱟᱨᱟᱝ ᱥᱚᱢᱟᱡᱽ ᱨᱮᱱᱟᱜ ᱩᱱᱨᱮ ᱡᱟᱦᱟᱸ ᱠᱚ ᱟᱪᱟᱨ ᱵᱤᱪᱟᱹᱨ ᱞᱮᱫ ᱛᱟᱵᱚᱱᱟ, ᱱᱤᱛ ᱦᱟᱹᱵᱤᱡ ᱠᱚ ᱫᱚᱦᱚ ᱟᱠᱟᱫᱟ, ᱚᱱᱟ ᱜᱮ ᱪᱟᱞᱟᱜ ᱠᱟᱱᱟ᱾ ᱱᱤᱛ ᱠᱟᱛᱮ ᱥᱚᱢᱚᱭ ᱨᱮᱫᱚ ᱟᱵᱚ ᱱᱟᱣᱟ ᱠᱟᱨᱛᱮ ᱥᱮ ᱦᱤᱡᱩᱜ ᱠᱟᱱ ᱥᱚᱢᱚᱭ ᱞᱮᱠᱟᱛᱮ ᱟᱵᱚ ᱵᱟᱵᱚᱱ ᱯᱚᱨᱤᱵᱚᱨᱛᱚᱱ ᱫᱟᱲᱮᱭᱟᱜ ᱠᱟᱱᱟ ᱥᱮ ᱵᱟᱵᱚᱱ ᱯᱚᱨᱤᱵᱚᱨᱛᱚᱱᱚᱜ ᱠᱟᱱᱟ ᱱᱤᱛ ᱦᱟᱹᱵᱤᱡ᱾ ᱢᱟᱱᱮ ᱥᱮᱫᱟᱭ ᱥᱮᱫᱟᱭ ᱢᱮᱱ ᱠᱟᱛᱮ ᱜᱮ ᱥᱮᱫᱟᱭ ᱨᱮᱜᱮ ᱵᱚᱱ ᱛᱟᱦᱮᱱᱚᱜ ᱠᱟᱱᱟ ᱟᱵᱚ ᱫᱚ᱾ ᱛᱚᱵᱮ ᱫᱟᱨᱟᱭ ᱠᱟᱱ ᱵᱷᱤᱰᱤᱭᱳ ᱨᱮᱫᱚ ᱟᱨᱦᱚᱸ ᱵᱚᱱ ᱧᱮᱞᱟ, ᱩᱱ ᱨᱮᱫᱚ ᱠᱷᱩᱸᱴ ᱵᱚᱱ ᱧᱮᱞᱟ᱾ ᱨᱟᱢᱫᱟᱥ ᱴᱩᱰᱩᱣᱟᱜ ᱟᱨ ᱨᱟᱢᱫᱟᱥ ᱴᱩᱰᱩ ᱟᱨ ᱥᱟᱶᱛᱮ ᱡᱚᱭᱨᱟᱢ ᱴᱩᱰᱩᱣᱟᱜ ᱚᱱᱟ ᱟᱞᱟᱜᱽ ᱟᱞᱟᱜᱽ ᱩᱱᱠᱩ ᱫᱚ ᱠᱷᱩᱸᱴ ᱠᱤᱱ ᱚᱞ ᱟᱠᱟᱫᱟ᱾ ᱱᱩᱠᱩ 12 ᱯᱟᱹᱨᱤᱥ ᱨᱮᱱᱟᱜ ᱱᱩᱠᱩ ᱟᱞᱟᱜᱽ ᱟᱞᱟᱜᱽ ᱠᱷᱩᱸᱴ ᱠᱚᱭ ᱠᱚᱢ ᱵᱮᱥᱤ ᱚᱞ ᱟᱠᱟᱫᱟ᱾ ᱛᱚ ᱵᱟᱱᱟ ᱦᱚᱲᱟᱜ ᱚᱱᱟ ᱠᱷᱩᱸᱴ ᱠᱚᱵᱚᱱ ᱧᱮᱞᱟ ᱩᱱᱠᱤᱱᱟᱜ᱾ ᱛᱚ ᱫᱟᱨᱟᱭ ᱠᱟᱱ ᱵᱷᱤᱰᱤᱭᱳ ᱞᱟᱹᱜᱤᱫ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ, ᱵᱟᱝᱠᱷᱟᱱ ᱯᱷᱚᱞᱳ ᱠᱤᱱ ᱛᱟᱵᱚᱱ ᱯᱮ, ᱪᱮᱫᱟᱜ ᱥᱮ ᱱᱚᱝᱠᱟᱱᱟᱜ ᱟᱨᱦᱚᱸ ᱱᱟᱣᱟ ᱱᱟᱣᱟ ᱵᱷᱤᱰᱤᱭᱳᱧ ᱟᱹᱜᱩᱭᱮᱫ ᱠᱟᱱ ᱛᱟᱵᱚᱱᱟ᱾ ᱥᱟᱱᱟᱢ ᱠᱚ ᱡᱚᱦᱟᱨ᱾